1855 ᱥᱚᱱᱚᱛ ᱥᱟᱶᱛᱟᱞ ᱥᱚᱦᱤᱫ ᱥᱤᱫᱷᱩ ᱠᱟᱹᱱᱦᱩ ᱢᱩᱨᱢᱩ ব্ৰিটিছ চৰকাৰে য'ত ফাঁচী দিছিল, সেইজোপা গছ, যোনজোপা গছত ফাঁচী দিছিল, সেইজোপা গছ আপোনালোকক আমি দেখুৱাব বিচাৰিছোঁ। এইখিনি ঠাইত শ্বহীদ সিধু কানহু মুৰ্মু 1855 চনত ব্ৰিটিছ চৰকাৰে এই গছজোপাতে তেওঁলোকক ফাঁচী দিছিল। আজিও সেই গছজোপা সতেজ ৰূপে জীয়াই আছে। যিখিনি ঠাইত সিধু কানহু মুৰ্মুক ফাঁচী দিয়া হৈছিল, সেই গছজোপা আজিও সুন্দৰভাৱে জীয়াই আছে। সেয়েহে আমি অসমৰ পৰা আহি সদৌ সাঁওতাল ছাত্ৰ সন্থাৰ চাৰিজনীয়া দল আজি ঝাৰখণ্ডত উপস্থিত হৈছোঁহি। তাৰে দুই এষাৰ মন্তব্য আগবঢ়াবৰ বাবে সদৌ সাঁওতাল ছাত্ৰ সন্থাৰ উপসভাপতিক মই অনুৰোধ জনাইছোঁ। ᱛᱮᱦᱮᱧ ᱟᱞᱮ ᱟᱥᱟᱢ ᱠᱷᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱢᱤᱫᱴᱮᱱ ᱴᱤᱢ ᱠᱚᱠᱲᱟᱡᱷᱟᱲ ᱠᱳᱞᱠᱟᱛᱟ ᱥᱮᱫ ᱞᱮᱠᱟᱛᱮ ᱦᱮᱡ ᱠᱟᱛᱮ ᱛᱮᱦᱮᱧ ᱡᱷᱟᱲᱠᱷᱚᱸᱰ ᱨᱮᱭᱟᱜ ᱯᱟᱸᱪᱠᱟᱴᱷᱤ ᱵᱟᱲᱮ ᱫᱟᱨᱮ ᱵᱩᱴᱟᱹ ᱨᱮᱞᱮ ᱦᱮᱡ ᱛᱤᱭᱟᱹᱜ ᱠᱟᱫᱟ᱾ ᱟᱨ ᱛᱮᱦᱮᱧ ᱱᱚᱣᱟ ᱯᱟᱸᱪᱠᱟᱴᱷᱤ ᱵᱟᱲᱮ ᱫᱟᱨᱮ ᱵᱩᱴᱟᱹ ᱨᱮ ᱤᱱᱨᱮ ᱥᱤᱫᱷᱟᱹ ᱡᱚᱠᱷᱚᱱ ᱠᱚ ᱯᱷᱟᱹᱥᱤᱭᱮᱫᱮ ᱠᱟᱱ ᱛᱟᱦᱮᱱᱟ, ᱤᱱ ᱦᱤᱞᱳᱜ ᱨᱮᱭᱟᱜ ᱫᱩᱠ, ᱤᱱ ᱦᱤᱞᱳᱜ ᱨᱮᱭᱟᱜ ᱦᱟᱨᱠᱷᱤᱛ, ᱤᱱ ᱦᱤᱞᱳᱜ ᱨᱮᱭᱟᱜ ᱦᱚᱲ ᱛᱟᱞᱟ ᱨᱮᱭᱟᱜ ᱚᱠᱟᱴᱟᱜ ᱵᱮᱪᱮᱱ ᱛᱮᱦᱮᱧ ᱦᱚᱸ ᱡᱤᱣᱮᱫ ᱢᱮᱱᱟᱜᱼᱟ᱾ ᱛᱮᱦᱮᱧ ᱚᱱᱟ ᱡᱤᱣᱮᱫ ᱜᱮ ᱛᱮᱦᱮᱧ ᱟᱞᱮ ᱱᱚᱰᱮᱭ ᱩᱥᱠᱩᱨ ᱠᱮᱫ ᱞᱮᱭᱟ, ᱟᱞᱮ ᱱᱚᱣᱟ ᱡᱟᱭᱜᱟᱭ ᱛᱤᱭᱟᱹᱜ ᱦᱚᱪᱚ ᱠᱮᱫ ᱞᱮᱭᱟ᱾ ᱟᱨ ᱛᱮᱦᱮᱧ ᱱᱚᱣᱟ ᱡᱟᱭᱜᱟ ᱛᱮᱦᱮᱧ ᱟᱥᱟᱢ ᱨᱮᱱ ᱞᱟᱹᱜᱤᱫ ᱫᱚ ᱢᱤᱫᱴᱮᱱ ᱱᱟᱣᱟ ᱢᱮᱥᱮᱡᱽ ᱫᱚ ᱵᱟᱝ, ᱯᱩᱨᱟᱹ ᱵᱷᱟᱨᱚᱛ ᱨᱮᱱ ᱦᱚᱲ ᱞᱟᱹᱜᱤᱫ ᱢᱤᱫᱴᱮᱱ ᱱᱟᱣᱟ ᱮᱵᱷᱮᱱ ᱮᱢᱚᱜ ᱥᱟᱱᱟᱭᱮᱫ ᱞᱮ ᱠᱟᱱᱟ ᱛᱮᱦᱮᱧᱟᱜ ᱱᱚᱣᱟ ᱯᱟᱸᱪᱠᱟᱴᱷᱤ ᱵᱟᱲᱮ ᱵᱩᱴᱟᱹ ᱥᱮᱱ ᱠᱷᱚᱱ᱾ ᱛᱮᱦᱮᱧ ᱟᱵᱚ ᱵᱚᱱ ᱧᱮᱞ ᱞᱮᱠᱷᱟᱱ ᱱᱚᱰᱮ ᱚᱠᱟᱴᱟᱜ ᱱᱚᱜᱼᱚᱭ ᱱᱚᱣᱟ ᱯᱟᱸᱪᱠᱟᱴᱷᱤ ᱵᱟᱲᱮ ᱵᱩᱴᱟᱹ, ᱱᱚᱜᱼᱚᱭ ᱱᱚᱣᱟ ᱵᱟᱲᱮ ᱵᱩᱴᱟᱹ ᱨᱮᱜᱮ ᱥᱤᱫᱚ ᱫᱚ ᱵᱨᱤᱴᱤᱥ ᱠᱚ ᱦᱚᱛᱮᱛᱮ ᱯᱷᱟᱹᱥᱤ ᱦᱚᱪᱚᱭᱮᱱᱟ᱾ ᱟᱨ ᱤᱱᱟᱹ ᱯᱷᱟᱹᱥᱤ ᱨᱮ, ᱱᱚᱣᱟ ᱯᱷᱟᱹᱥᱤ ᱨᱮᱜᱮ ᱛᱟᱦᱮᱸ ᱠᱟᱱᱟ ᱤᱱ ᱥᱚᱢᱚᱭ ᱟᱵᱚᱨᱮᱱ ᱥᱤᱫᱚ ᱠᱟᱹᱱᱦᱩ, ᱪᱟᱸᱫᱽ ᱵᱷᱟᱭᱨᱳ, ᱱᱩᱠᱩ ᱯᱷᱩᱞᱳ ᱟᱨ ᱡᱷᱟᱱᱚ ᱦᱚᱛᱮᱛᱮ ᱚᱠᱟᱴᱟᱜ ᱵᱤᱨ ᱵᱟᱱᱴᱟ ᱠᱨᱟᱱᱛᱤᱠᱟᱨᱤ ᱢᱤᱫᱴᱮᱱ ᱞᱟᱲᱟᱣᱱᱟ ᱦᱩᱭ ᱞᱮᱱ᱾ ᱚᱱᱮ ᱚᱱᱟ ᱞᱟᱲᱟᱣᱱᱟ ᱫᱚ ᱡᱚᱞ, ᱡᱚᱝᱜᱚᱞ ᱟᱨ ᱡᱟᱢᱤᱱ ᱞᱟᱹᱜᱤᱫ ᱦᱩᱭ ᱞᱮᱱ, ᱢᱟᱱᱤ ᱞᱮᱱᱰᱟᱨ ᱠᱚ ᱞᱟᱹᱜᱤᱫ ᱦᱩᱭ ᱞᱮᱱ, ᱡᱚᱢᱤᱫᱟᱨ ᱠᱚ ᱵᱤᱨᱳᱫᱷ ᱦᱩᱭ ᱞᱮᱱ᱾ ᱟᱨ ᱱᱚᱣᱟ ᱥᱟᱱᱛᱟᱞ ᱠᱨᱟᱱᱛᱤ ᱨᱮ ᱥᱟᱱᱛᱟᱞ ᱠᱚᱣᱟᱜ ᱢᱤᱫᱴᱮᱱ ᱥᱟᱢᱟᱡᱤᱠ ᱪᱮᱛᱱᱟ ᱛᱟᱦᱮᱸ ᱠᱟᱱᱟ, ᱢᱤᱫᱴᱮᱱ ᱜᱚᱱᱚ ᱪᱮᱛᱱᱟ ᱛᱟᱦᱮᱸ ᱠᱟᱱᱟ᱾ ᱱᱚᱣᱟ ᱜᱚᱱᱚ ᱪᱮᱛᱱᱟ ᱥᱮᱫ ᱞᱮᱠᱟᱛᱮ 1855 ᱥᱟᱞ ᱨᱮ ᱯᱩᱨᱟᱹ ᱥᱟᱱᱛᱟᱞ ᱠᱚ ᱛᱟᱞᱟᱨᱮ ᱢᱤᱫᱴᱮᱱ ᱱᱟᱣᱟ ᱮᱵᱷᱮᱱ ᱟᱹᱜᱩᱭ ᱨᱮᱭᱟᱜ ᱩᱱᱠᱤᱱᱟᱜ ᱢᱚᱛᱞᱚᱵ, ᱩᱱᱠᱤᱱᱟᱜ ᱥᱟᱱᱟ, ᱚᱱᱮ ᱚᱱᱟ ᱥᱟᱱᱟ ᱥᱮᱫ ᱞᱮᱠᱟᱛᱮ ᱛᱮᱦᱮᱧ ᱢᱤᱫᱴᱮᱱ ᱱᱟᱣᱟ ᱮᱵᱷᱮᱱ ᱟᱵᱚ ᱛᱟᱞᱟᱨᱮ ᱦᱩᱭ ᱟᱠᱟᱱ᱾ ᱱᱚᱜᱼᱚᱭ ᱱᱚᱣᱟ ᱯᱟᱸᱪᱠᱟᱴᱷᱤ ᱵᱟᱲᱜᱮ ᱨᱮ ᱵᱩᱴᱟᱹ ᱨᱮ ᱥᱤᱫᱟᱹ ᱫᱚ ᱫᱤᱥᱚᱢ ᱨᱮᱭᱟᱜ ᱦᱚᱠ ᱟᱹᱭᱫᱟᱹᱨᱤ ᱨᱮᱭᱟᱜ ᱞᱟᱹᱲᱦᱟᱹᱭ ᱨᱮᱭᱟᱜ ᱵᱚᱡᱷᱟ ᱜᱚᱜ ᱠᱟᱛᱮ ᱠᱚ ᱟᱠᱟ ᱠᱮᱫᱮᱭᱟ᱾ ᱛᱮᱦᱮᱧ ᱱᱚᱣᱟ ᱫᱟᱨᱮ ᱵᱚᱱ ᱧᱮᱞ ᱞᱮᱠᱷᱟᱱ 1855 ᱥᱟᱞ ᱚᱠᱛᱮ ᱨᱮ ᱟᱨ ᱠᱚ ᱫᱟᱨᱮ ᱛᱟᱦᱮᱸ ᱠᱟᱱᱟ᱾ ᱛᱮᱦᱮᱧ ᱚᱱᱟ ᱠᱚ ᱫᱟᱨᱮ ᱠᱚ ᱛᱟᱞᱟ ᱠᱷᱚᱱ ᱛᱮᱦᱮᱧ ᱵᱟᱪᱷᱟᱣ ᱠᱟᱛᱮ ᱱᱚᱣᱟ ᱫᱟᱨᱮ ᱵᱩᱴᱟᱹ ᱨᱮᱠᱚ ᱯᱟᱹᱥᱤ ᱠᱮᱫᱮᱭᱟ᱾ ᱱᱚᱣᱟ ᱫᱟᱨᱮ ᱨᱮ ᱩᱱᱤ ᱯᱟᱹᱥᱤᱭᱮᱱᱟ᱾ ᱟᱵᱚᱣᱟᱜ ᱤᱱ ᱥᱚᱢᱚᱭ ᱨᱮᱭᱟᱜ ᱵᱤᱨ ᱵᱟᱱᱴᱟ ᱦᱩᱞ ᱞᱟᱹᱲᱦᱟᱹᱭ ᱠᱚ ᱛᱮᱦᱮᱧ ᱱᱚᱣᱟ ᱫᱟᱨᱮ ᱨᱮᱠᱚ ᱯᱟᱹᱥᱤ ᱞᱮᱫᱟ᱾ ᱛᱮᱦᱮᱧ ᱚᱱᱟ ᱫᱟᱨᱮ ᱛᱮ ᱚᱱᱟ ᱤᱱ ᱥᱚᱢᱚᱭ ᱨᱮᱭᱟᱜ ᱟᱸᱥ ᱟᱨ ᱠᱷᱚᱡᱽ ᱟᱨ ᱛᱮᱛᱟᱝ ᱠᱚ ᱛᱮᱦᱮᱧ ᱱᱚᱜᱼᱚᱭ ᱱᱚᱣᱟ ᱫᱟᱨᱮ ᱨᱮ ᱛᱩᱞᱩᱡ ᱡᱚᱱᱲᱟᱣ ᱢᱮᱱᱟᱜᱼᱟ᱾ ᱱᱚᱣᱟ ᱠᱚ ᱨᱮᱭᱟᱜ ᱥᱟᱠᱟᱢ ᱠᱚᱨᱮ ᱡᱚᱲᱟᱣ ᱢᱮᱱᱟᱜᱼᱟ, ᱱᱚᱣᱟ ᱠᱚ ᱨᱮᱭᱟᱜ ᱰᱟᱹᱨ ᱠᱚᱨᱮ, ᱨᱮᱦᱮᱫ ᱠᱚᱨᱮ ᱡᱚᱲᱟᱣ ᱢᱮᱱᱟᱜᱼᱟ᱾ ᱡᱟᱦᱟᱸ ᱛᱤᱱᱟᱹᱜ ᱵᱚᱪᱷᱚᱨ ᱵᱚᱪᱷᱚᱨ ᱱᱚᱣᱟ ᱫᱟᱨᱮ ᱨᱮᱭᱟᱜ ᱥᱟᱠᱟᱢ ᱵᱚᱫᱚᱞᱚᱜ ᱠᱟᱱ, ᱚᱱᱠᱟ ᱜᱮ ᱟᱵᱚ ᱡᱟᱹᱛ ᱨᱮᱭᱟᱜ, ᱯᱩᱨᱟᱹ ᱵᱷᱟᱨᱚᱛ ᱨᱮᱱ ᱥᱟᱱᱛᱟᱞ ᱠᱚᱣᱟᱜ ᱦᱚᱠ ᱟᱹᱭᱫᱟᱹᱨᱤ ᱨᱮᱭᱟᱜ ᱪᱟᱦᱟᱛ ᱥᱮ ᱠᱷᱚᱡᱽ ᱛᱮ ᱵᱚᱫᱚᱞᱚᱜ ᱠᱟᱱᱟ᱾ ᱟᱨ ᱚᱱᱟ ᱫᱚ ᱛᱮᱦᱮᱧ ᱱᱚᱣᱟ ᱥᱟᱠᱟᱢ ᱪᱮᱫ ᱞᱮᱠᱟ ᱵᱚᱱ ᱧᱮᱞ ᱫᱟᱲᱮ ᱠᱮᱭᱟ, ᱦᱟᱹᱨᱭᱟᱹᱲ ᱜᱮ ᱧᱮᱞᱚᱜ ᱠᱟᱱᱟ᱾ ᱛᱮᱦᱮᱧ ᱯᱩᱨᱟᱹ ᱵᱷᱟᱨᱚᱛ ᱨᱮᱱ ᱥᱟᱱᱛᱟᱞᱟᱜ ᱦᱚᱠ ᱟᱨ ᱠᱷᱚᱡᱽ ᱛᱮ ᱦᱚᱸ ᱦᱟᱹᱨᱭᱟᱹᱲ ᱜᱮᱛᱟ ᱵᱚᱱᱟ᱾ ᱚᱱᱮ ᱚᱱᱟ ᱦᱚᱠ ᱟᱨ ᱠᱷᱚᱡᱽ ᱛᱮᱦᱮᱧ ᱚᱱᱮ ᱚᱱᱟ ᱥᱤᱫᱟᱹ ᱠᱟᱹᱱᱦᱩ ᱛᱟᱹᱠᱤᱱᱟᱜ ᱵᱤᱨ ᱵᱟᱱᱴᱟ ᱛᱮ ᱵᱚᱱ ᱧᱟᱢ ᱞᱮᱫ᱾ ᱡᱚᱛᱚ ᱠᱚᱵᱚᱱ ᱵᱟᱰᱟᱭᱟ ᱱᱚᱣᱟ ᱫᱤᱥᱚᱢ, ᱱᱚᱣᱟ ᱡᱷᱟᱲᱠᱷᱚᱸᱰ ᱫᱤᱥᱚᱢ, ᱚᱠᱚᱭ ᱠᱚᱫᱚ ᱫᱟᱹᱢᱤᱱᱤ ᱠᱚᱠᱚ ᱢᱮᱛᱟ ᱠᱚ ᱠᱟᱱ ᱛᱟᱦᱮᱱ ᱨᱟᱡᱽᱢᱚᱦᱚᱞ ᱨᱮᱱ, ᱩᱱᱠᱩ ᱫᱟᱹᱢᱤᱱᱤ ᱠᱚ ᱥᱮ ᱩᱱᱠᱩ ᱥᱟᱱᱛᱟᱞ ᱠᱚᱫᱚ ᱱᱟᱣᱟ ᱢᱤᱫᱴᱮᱱ ᱱᱚᱣᱟ ᱞᱟᱹᱲᱦᱟᱹᱭ ᱛᱟᱭᱚᱢ ᱵᱨᱤᱴᱤᱥ ᱥᱚᱨᱠᱟᱨᱟᱜ ᱰᱤᱥᱤᱥᱚᱱ ᱥᱮᱫ ᱞᱮᱠᱟᱛᱮ ᱢᱤᱫᱴᱮᱱ ᱱᱟᱣᱟ ᱥᱟᱱᱛᱟᱞ ᱯᱟᱨᱜᱟᱱᱟ ᱠᱚ ᱧᱟᱢ ᱠᱮᱫᱟ᱾ ᱟᱨ ᱚᱱᱮ ᱚᱱᱟ ᱥᱟᱱᱛᱟᱞ ᱯᱟᱨᱜᱟᱱᱟ ᱨᱮ ᱯᱷᱤᱯᱛᱷ ᱥᱤᱰᱩᱞ ᱞᱟᱹᱜᱩ ᱢᱮᱱᱟᱜ᱾ ᱟᱨ ᱚᱱᱟ ᱯᱷᱤᱯᱛᱷ ᱥᱤᱰᱩᱞ ᱥᱮᱫ ᱞᱮᱠᱟᱛᱮ ᱥᱟᱱᱛᱟᱞ ᱠᱚᱫᱚ ᱟᱠᱚᱣᱟᱜ ᱱᱚᱣᱟ ᱫᱤᱥᱚᱢ ᱨᱮᱭᱟᱜ ᱦᱚᱠ ᱟᱨ ᱟᱹᱭᱫᱟᱹᱨᱤ ᱠᱚ ᱡᱚᱡᱚᱢ ᱠᱟᱱ᱾ ᱛᱮᱦᱮᱧ ᱟᱵᱚ ᱵᱚᱱ ᱵᱟᱰᱟᱭᱟ, ᱚᱱᱮ ᱚᱱᱟ ᱥᱟᱱᱛᱟᱞ ᱦᱩᱞ 1885 ᱨᱮ 10,000 ᱦᱚᱲ ᱠᱚ ᱵᱷᱮᱱᱰᱟᱣ ᱞᱮᱱ ᱥᱮ ᱠᱚ ᱜᱚᱡ ᱮᱱ ᱵᱨᱤᱴᱤᱥ ᱵᱤᱨᱩᱫᱷ ᱞᱟᱹᱲᱦᱟᱹᱭ ᱠᱟᱛᱮ᱾ ᱚᱱᱟᱨᱮ 30,000 ᱦᱚᱲ ᱛᱮᱠᱚ ᱞᱟᱹᱲᱦᱟᱹᱭ ᱞᱮᱱᱟ ᱟᱨ ᱩᱱᱠᱩ 30,000 ᱦᱚᱲᱟᱜ ᱠᱷᱚᱡᱽ, ᱟᱥ ᱟᱨ ᱢᱚᱱᱮ ᱡᱚᱝᱟᱜ ᱫᱚ ᱯᱩᱨᱟᱹ ᱵᱷᱟᱨᱚᱛ ᱨᱮᱱ ᱥᱟᱱᱛᱟᱞ ᱠᱚ ᱞᱟᱹᱜᱤᱫ ᱛᱟᱦᱮᱸ ᱠᱟᱱᱟ᱾ ᱯᱩᱨᱟᱹ ᱵᱷᱟᱨᱚᱛ ᱨᱮᱱ ᱥᱟᱱᱛᱟᱞ ᱠᱚ ᱞᱟᱹᱜᱤᱫ ᱛᱟᱦᱮᱸ ᱠᱟᱱᱟ᱾ ᱟᱨ ᱩᱱᱠᱤᱱ ᱚᱠᱟᱴᱟᱜ ᱱᱟᱨᱟ ᱠᱤᱱ ᱞᱟᱜᱟᱣ ᱞᱮᱫ, ᱟᱨ ᱚᱱᱟ ᱱᱟᱨᱟ ᱫᱚ ᱱᱚᱝᱠᱟ ᱛᱟᱦᱮᱸ ᱠᱟᱱᱟ, इस आंदोलन का नारा था, करो या मरो, इंग्रजों हमारा माटी छोड़ो। करो या मरो, इंग्रजों हमारा माटी छोड़ो। ᱮᱱᱛᱮ ᱟᱵᱚᱣᱟᱜ ᱦᱟᱥᱟ ᱠᱚ ᱪᱮᱛᱟᱱ ᱨᱮ, ᱟᱵᱚᱣᱟᱜ ᱥᱚᱢᱯᱚᱛᱤ ᱠᱚ ᱪᱮᱛᱟᱱ ᱨᱮ ᱩᱱᱠᱩ ᱫᱚ ᱢᱟᱞ ᱵᱷᱟᱴᱴᱟ ᱠᱚ ᱞᱟᱜᱟᱣ ᱞᱮᱫᱟ, ᱢᱟᱞ ᱜᱩᱡᱟᱨᱤᱥ ᱵᱷᱟᱴᱴᱟ ᱠᱚ ᱞᱟᱜᱟᱣ ᱞᱮᱫᱟ᱾ ᱟᱨ ᱚᱱᱟ ᱤᱱ ᱚᱠᱛᱮ ᱨᱮ ᱚᱱᱟ ᱵᱤᱨᱩᱫᱽ ᱨᱮ ᱚᱠᱟᱴᱟᱜ ᱞᱟᱹᱲᱦᱟᱹᱭ ᱦᱩᱭ ᱞᱮᱱ, ᱚᱱᱟ ᱞᱟᱹᱲᱦᱟᱹᱭ ᱫᱚᱵᱚᱱ ᱞᱟᱹᱜᱤᱫ, ᱚᱱᱟ ᱞᱟᱹᱲᱦᱟᱹᱭ ᱨᱮ ᱢᱤᱫᱴᱮᱱ ᱫᱟᱵᱟᱣ ᱟᱹᱜᱩᱭ ᱞᱟᱹᱜᱤᱫ ᱩᱱᱠᱩ ᱫᱚ ᱢᱟᱨᱥᱟᱞ ᱞᱚ ᱦᱚᱸᱠᱚ ᱞᱟᱜᱟᱣ ᱞᱮᱫᱟ᱾ ᱛᱮᱦᱮᱧ ᱥᱟᱹᱨᱤᱜᱮ ᱚᱱᱟ ᱞᱟᱹᱲᱦᱟᱹᱭ ᱨᱮᱭᱟᱜ ᱚᱠᱟᱴᱟᱜ ᱵᱤᱨ ᱵᱟᱱᱴᱟ ᱦᱩᱭ ᱞᱮᱱ, ᱚᱠᱟᱴᱟᱜ ᱫᱤᱞᱜᱟᱹᱨᱤᱭᱟᱹ ᱦᱩᱭ ᱞᱮᱱ, ᱛᱮᱦᱮᱧ ᱥᱟᱹᱨᱤᱜᱮ ᱥᱟᱱᱛᱟᱞ ᱡᱟᱹᱛ ᱪᱮᱛᱟᱱ ᱨᱮ ᱤᱱᱨᱮ ᱠᱷᱚᱡᱽ ᱟᱨ ᱛᱮᱛᱟᱝ ᱩᱯᱟᱹᱨ ᱛᱮ ᱟᱹᱰᱤᱜᱮ ᱱᱤᱥᱲᱟᱹᱣ ᱦᱩᱭ ᱞᱮᱱᱟ ᱟᱨ ᱟᱹᱰᱤᱜᱮ ᱥᱟᱱᱛᱷᱟᱣ ᱦᱩᱭ ᱞᱮᱱᱟ᱾ ᱚᱱᱟ ᱥᱟᱱᱛᱷᱟᱣ ᱨᱮᱭᱟᱜ ᱯᱚᱨᱤᱱᱟᱢ ᱥᱮᱫ ᱞᱮᱠᱟᱛᱮ, ᱚᱱᱟ ᱥᱟᱱᱛᱷᱟᱣ ᱨᱮᱭᱟᱜ ᱨᱮᱡᱟᱞᱴ ᱥᱮᱫ ᱞᱮᱠᱟᱛᱮ ᱢᱤᱫᱴᱮᱱ ᱪᱟᱸᱫᱽ ᱵᱷᱟᱭᱨᱳ ᱩᱱᱠᱤᱱ ᱵᱚᱭᱦᱟ ᱠᱚ ᱱᱤᱭᱟᱹᱛᱮ ᱢᱤᱫᱴᱮᱱ ᱱᱟᱣᱟ ᱞᱟᱹᱲᱦᱟᱹᱭ ᱠᱚ ᱵᱟᱸᱫᱷᱟᱣ ᱵᱮᱨᱮᱫ ᱠᱮᱫᱟ᱾ ᱟᱨ ᱚᱱᱟ ᱞᱟᱹᱲᱦᱟᱹᱭ ᱨᱮ ᱥᱤᱫᱟᱹ ᱫᱚ ᱵᱨᱤᱴᱤᱥ ᱦᱚᱛᱮᱛᱮᱭ ᱥᱟᱵ ᱦᱚᱪᱚᱭᱮᱱᱟ᱾ ᱟᱨ ᱥᱟᱵ ᱦᱚᱪᱚ ᱠᱟᱛᱮ ᱩᱱᱤ ᱫᱚ ᱟᱹᱱ ᱨᱮᱭᱟᱜ ᱠᱟᱴᱜᱟᱲᱟ ᱨᱮ ᱛᱤᱸᱜᱩ ᱦᱩᱭᱮᱱ ᱛᱟᱭᱟ᱾ ᱟᱨ ᱯᱩᱨᱟᱹ ᱵᱷᱟᱨᱚᱛ ᱨᱮᱱ ᱦᱚᱲ ᱞᱟᱹᱜᱤᱫ ᱢᱤᱫᱴᱮᱱ ᱱᱟᱣᱟ ᱦᱚᱠ, ᱢᱤᱫᱴᱮᱱ ᱱᱟᱣᱟ ᱟᱹᱭᱫᱟᱹᱨᱤ ᱵᱟᱸᱫᱷᱟᱣ ᱦᱚᱴᱚᱣᱟᱜ ᱵᱚᱱᱟ᱾ ᱟᱨ ᱚᱱᱟ ᱦᱚᱠ ᱟᱨ ᱟᱹᱭᱫᱟᱹᱨᱤ ᱨᱮᱱ ᱛᱮᱦᱮᱧ ᱚᱱᱟ ᱦᱚᱠ ᱟᱹᱭᱫᱟᱹᱨᱤ ᱦᱟᱢᱮᱴ ᱞᱟᱹᱜᱤᱫ ᱛᱮ ᱥᱮ ᱚᱱᱟ ᱦᱚᱠ ᱟᱹᱭᱫᱟᱹᱨᱤ ᱞᱮᱠᱟ ᱪᱟᱞᱟᱜ ᱞᱟᱹᱜᱤᱫ ᱛᱮ ᱵᱟᱝ ᱫᱚ ᱥᱟᱢᱟᱡᱤᱠ ᱫᱚᱨ ᱨᱮ ᱦᱳᱠ, ᱵᱟᱝ ᱫᱚ ᱥᱟᱝᱥᱠᱨᱤᱛᱤᱠ ᱫᱚᱨ ᱨᱮ ᱦᱳᱠ, ᱵᱟᱝ ᱫᱚ ᱟᱨᱛᱷᱤᱠ ᱫᱚᱨ ᱨᱮ ᱦᱳᱠ, ᱵᱟᱝ ᱫᱚ ᱟᱹᱠᱤᱞ ᱨᱮᱭᱟᱜ ᱰᱟᱦᱟᱨ ᱨᱮ ᱦᱳᱠ, ᱡᱚᱛᱚ ᱞᱮᱠᱟᱱᱟᱜ ᱛᱮ ᱱᱚᱣᱟ ᱥᱤᱫᱩ ᱠᱟᱹᱱᱦᱩᱣᱟᱜ ᱱᱚᱣᱟ ᱵᱤᱨ ᱵᱟᱱᱴᱟ ᱞᱟᱹᱲᱦᱟᱹᱭ ᱥᱮᱫ ᱞᱮᱠᱟᱛᱮ ᱟᱵᱚ ᱱᱟᱣᱟ ᱢᱤᱫᱴᱮᱱ ᱮᱵᱷᱮᱱ ᱮ ᱫᱚᱦᱚ ᱟᱠᱟᱫ ᱵᱚᱱᱟ᱾ ᱥᱟᱹᱨᱤᱜᱮ ᱟᱵᱚ ᱵᱚᱱ ᱩᱭᱦᱟᱹᱨ ᱠᱤᱱᱟ ᱩᱱᱠᱤᱱ, ᱩᱱᱤ ᱥᱤᱫᱩ ᱠᱟᱹᱱᱦᱩ ᱫᱚ, ᱩᱱᱤ ᱥᱤᱫᱟᱹ ᱜᱮ ᱛᱮᱦᱮᱧ ᱱᱩᱠᱩ ᱵᱨᱤᱴᱤᱥ ᱠᱚ ᱥᱟᱱᱛᱟᱞ ᱥᱚᱢᱟᱡᱽ ᱨᱮ ᱛᱚᱯᱟ ᱵᱟᱝ ᱠᱟᱛᱮ ᱠᱚ ᱡᱮᱨᱮᱫ ᱞᱮᱫᱮᱭᱟ, ᱨᱟᱯᱟᱜ ᱞᱮᱫᱮᱭᱟᱠᱚ᱾ ᱟᱨ ᱨᱟᱯᱟᱜ ᱛᱟᱭᱚᱢ ᱩᱱᱤᱭᱟᱜ ᱨᱟᱯᱟᱜ ᱚᱱᱟ ᱛᱚᱨᱚᱡ ᱨᱮᱠᱚ ᱯᱷᱩ ᱞᱮᱫᱟ ᱟᱨ ᱠᱚ ᱟᱴᱠᱟᱨ ᱟᱹᱭᱠᱟᱹᱣ ᱞᱮᱫᱟ ᱡᱮ ᱩᱱᱤ ᱫᱚ ᱜᱚᱡ ᱟᱠᱟᱱᱟ ᱥᱮ ᱵᱟᱝ᱾ ᱚᱱᱟ ᱟᱴᱠᱟᱨ ᱟᱹᱭᱠᱟᱹᱣ ᱞᱟᱹᱜᱤᱫ ᱩᱱᱠᱩ ᱠᱚ ᱴᱷᱩ ᱞᱮᱫᱟ᱾ ᱛᱚᱵᱮ ᱟᱵᱚ ᱱᱤᱭᱟᱹ ᱠᱷᱚᱱ ᱵᱚᱱ ᱟᱴᱠᱟᱨ ᱫᱟᱲᱮᱭᱟᱜ ᱠᱟᱱᱟ ᱥᱟᱱᱛᱟᱞ ᱡᱟᱹᱛ ᱨᱮ ᱛᱤᱱᱟᱹᱜ ᱫᱤᱞᱜᱟᱹᱨᱤᱭᱟᱹ ᱵᱚᱱ, ᱥᱟᱱᱛᱟᱞ ᱡᱟᱹᱛᱟᱜ ᱛᱤᱱᱟᱹᱜ ᱥᱟᱦᱚᱥ ᱢᱮᱱᱟᱜ ᱛᱟᱵᱚᱱᱟ᱾ ᱟᱨ ᱟᱵᱚᱣᱟᱜ ᱦᱚᱠ ᱟᱨ ᱟᱹᱭᱫᱟᱹᱨᱤ ᱨᱮ ᱡᱟᱦᱟᱸᱭ ᱡᱩᱫᱤ ᱦᱟᱛ ᱮ ᱪᱟᱞᱟᱣ ᱞᱮᱠᱷᱟᱱ, ᱡᱟᱦᱟᱸᱭ ᱡᱩᱫᱤ ᱦᱟᱛ ᱮ ᱞᱟᱜᱟᱣ ᱞᱮᱠᱷᱟᱱ, ᱚᱠᱟ ᱞᱮᱠᱟᱱ ᱫᱚᱥᱟ ᱦᱩᱭᱩᱜ ᱛᱟᱭᱟ, ᱚᱱᱟ ᱫᱚ ᱚᱱᱟ ᱨᱮᱭᱟᱜ ᱞᱟᱲᱟᱣᱱᱟ ᱥᱮ ᱥᱤᱫᱟᱹ ᱠᱚ ᱴᱷᱩ ᱞᱮᱫᱮ, ᱚᱱᱟ ᱛᱚᱨᱚᱡ ᱛᱮ ᱠᱚ ᱴᱷᱩ ᱞᱮᱫ ᱛᱟᱭ, ᱚᱱᱟᱜᱮ ᱯᱨᱚᱢᱟᱱ ᱫᱟ ᱡᱮ ᱤᱱ ᱥᱚᱢᱚᱭ ᱨᱮ ᱱᱩᱠᱩ ᱵᱨᱤᱴᱤᱥ ᱠᱚ 200 ᱵᱚᱪᱷᱚᱨ ᱠᱚ ᱥᱟᱥᱚᱱ ᱞᱮᱱ, ᱩᱱᱠᱩ ᱵᱨᱤᱴᱤᱥ ᱠᱚ ᱮᱱ ᱦᱤᱞᱳᱜ ᱠᱚ ᱛᱷᱟᱨ ᱛᱷᱟᱨᱟᱣ ᱞᱮᱱᱟ, ᱵᱚᱛᱚᱨ ᱞᱮᱱᱟ ᱠᱚ᱾ ᱟᱨ ᱚᱱᱟ ᱵᱚᱛᱚᱨ ᱨᱮᱭᱟᱜ ᱯᱚᱨᱤᱬᱟᱢ ᱛᱮ ᱩᱱᱠᱩ ᱚᱱᱟ ᱠᱚ ᱴᱷᱩ ᱦᱚᱪᱚ ᱞᱮᱫᱟ᱾ ᱢᱮᱱᱠᱷᱟᱱ ᱟᱵᱚ ᱵᱚᱱ ᱧᱮᱞ ᱫᱟᱲᱮᱭᱟᱜᱼᱟ, ᱩᱱᱤᱭᱟᱜ ᱚᱠᱟ ᱡᱟᱭᱜᱟ ᱠᱟᱱ, ᱚᱱᱟ ᱡᱟᱭᱜᱟ ᱨᱮ ᱛᱮᱦᱮᱧ ᱪᱮᱫ ᱚᱵᱚᱥᱛᱷᱟ ᱨᱮ ᱢᱮᱱᱟᱜᱼᱟ, ᱪᱮᱫ ᱞᱮᱠᱟᱱᱟᱜ ᱫᱚᱥᱟ ᱨᱮ ᱢᱮᱱᱟᱜ ᱛᱟᱭᱟ, ᱚᱱᱟ ᱟᱵᱚ ᱵᱟᱰᱟᱭ ᱨᱮᱭᱟᱜ ᱟᱹᱰᱤ ᱡᱟᱹᱨᱩᱲ ᱢᱮᱱᱟᱜᱼᱟ᱾ ᱟᱞᱮ ᱞᱮ ᱟᱨᱦᱚᱸ ᱥᱚᱢᱚᱭ ᱢᱮᱱᱟᱜ ᱛᱟᱞᱮᱭᱟ, ᱩᱱᱠᱩᱣᱟᱜ ᱵᱷᱟᱜᱽᱱᱟᱰᱤ ᱟᱹᱛᱩ ᱞᱮ ᱪᱟᱞᱟᱜᱼᱟ ᱟᱨ ᱚᱱᱟ ᱠᱚᱵᱚᱨ ᱞᱮ ᱧᱮᱞᱟ, ᱚᱱᱟ ᱡᱟᱭᱜᱟ ᱞᱮ ᱧᱮᱞᱟ, ᱚᱠᱟ ᱫᱚ ᱠᱟᱹᱱᱦᱩ ᱠᱚ ᱠᱚᱵᱚᱨ ᱞᱮᱫᱮ ᱟᱨ ᱥᱤᱫᱟᱹ ᱠᱚ ᱨᱟᱯᱟᱜ ᱞᱮᱫᱮ᱾ ᱚᱱᱟ ᱡᱟᱭᱜᱟ ᱨᱮᱭᱟᱜ ᱚᱵᱚᱥᱛᱷᱟ ᱦᱚᱸ ᱟᱯᱮ ᱡᱟᱹᱨᱩᱲ ᱞᱮ ᱵᱟᱰᱟᱭ ᱦᱚᱪᱚ ᱯᱮᱭᱟ᱾